ᱡᱩᱫᱤ ᱫᱚᱲᱦᱟ ᱵᱟᱭ ᱵᱤᱱᱤᱰᱟ, ᱥᱤᱴᱤ ᱮᱠᱡᱟᱢ ᱵᱟᱭ ᱮᱠᱡᱟᱢ ᱠᱚᱣᱟ ᱫᱚᱲᱦᱟ, ᱮᱱᱠᱷᱟᱱ ᱫᱚ ᱢᱳᱦᱚᱱ ᱢᱟᱹᱡᱷᱤ ᱰᱟᱹᱝᱨᱤ ᱡᱟᱝ ᱛᱮᱞᱮ ᱢᱟᱞᱟᱭᱮᱭᱟ᱾ ᱡᱟᱦᱟᱸ ᱛᱤᱱᱟᱹᱜ ᱜᱮ ᱵᱤᱡᱮᱯᱤ ᱨᱮ ᱢᱮᱱᱟᱜ ᱟᱠᱟᱫ ᱯᱮ ᱛᱟᱵᱚᱱ ᱟᱵᱚᱨᱮᱱ ᱥᱟᱱᱛᱟᱲ ᱠᱚ, ᱪᱮᱫ ᱯᱮ ᱠᱚᱯᱮᱫ ᱟᱠᱟᱫᱼᱟ? ᱥᱟᱫᱚᱢᱟᱜ ᱚᱱᱟ ᱪᱮᱫ ᱪᱚᱝ ᱵᱟᱭ ᱴᱷᱤᱠᱟᱹ ᱫᱟᱲᱮᱭᱟᱜ ᱠᱟᱱᱟ ᱥᱟᱱᱛᱟᱲ ᱫᱚ ᱟᱡᱟᱜ ᱨᱚᱲ ᱠᱟᱱᱟ, ᱵᱟᱭ ᱴᱷᱤᱠᱟᱹ ᱫᱟᱲᱮᱭᱟᱜ ᱠᱟᱱᱟ ᱚᱞᱪᱤᱠᱤ ᱫᱚ ᱟᱡᱟᱜ ᱚᱞ ᱠᱟᱱᱟ, ᱵᱟᱭ ᱴᱷᱤᱠᱟᱹ ᱫᱟᱲᱮᱭᱟᱜ ᱠᱟᱱᱟ ᱠᱤᱧᱡᱷᱤᱨ ᱟᱨ ᱢᱚᱭᱩᱨᱵᱷᱚᱸᱡᱽ ᱫᱚ ᱟᱡᱟᱜ ᱫᱤᱥᱚᱢ᱾ ᱢᱳᱦᱚᱱ ᱢᱟᱹᱡᱷᱤ ᱮᱭᱤᱴ ᱥᱤᱰᱩᱞᱚᱜ ᱠᱟᱱ ᱚᱠᱛᱚ ᱚᱠᱟᱨᱮ ᱛᱟᱦᱮᱸ ᱠᱟᱱᱟᱭ? ᱪᱮ ᱚᱞᱪᱤᱠᱤ ᱢᱮᱱᱟᱜᱼᱟ ᱢᱮᱱᱛᱮ ᱱᱚᱣᱟ ᱦᱚᱸᱭ ᱵᱟᱲᱟᱭᱟ ᱪᱮ ᱵᱟᱝᱟ? ᱤᱫᱩ ᱢᱳᱫᱤ ᱠᱟᱴᱯᱩᱛᱲᱟ ᱠᱷᱚᱱ ᱦᱚᱸᱢ ᱱᱤᱫᱷᱟᱹᱱ ᱜᱮᱭᱟ ᱢᱮᱱᱛᱮ ᱟᱞᱮ ᱵᱟᱞᱮ ᱴᱷᱤᱠᱟᱹ ᱟᱱᱟ᱾ ᱢᱳᱫᱤ ᱡᱟᱦᱟᱸ ᱡᱟᱦᱟᱸᱭ ᱢᱮᱱ ᱠᱟᱜᱼᱟ, ᱚᱱᱟ ᱚᱱᱟ ᱜᱮ ᱠᱟᱹᱢᱤᱭᱟᱭ᱾ ᱟᱨ ᱵᱟᱠᱷᱟᱱ ᱫᱚ ᱜᱟᱹᱯᱩᱡ ᱥᱮᱛᱟ ᱠᱷᱚᱱ ᱦᱚᱸ᱾ ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ᱾ ᱟᱵᱚ ᱥᱟᱱᱟᱢ ᱠᱚ ᱢᱟ ᱦᱩᱞ ᱡᱚᱦᱟᱨ᱾ ᱥᱳᱥᱟᱞ ᱢᱤᱰᱤᱭᱟ ᱠᱚᱨᱮ ᱦᱚᱸᱯᱮ ᱧᱮᱞᱮᱫ ᱜᱮᱭᱟ ᱟᱨ ᱯᱮ ᱟᱸᱡᱚᱢᱮᱫ ᱜᱮᱭᱟ, ᱡᱟᱦᱟᱸᱭ ᱠᱚ ᱛᱟᱵᱚᱱ ᱥᱤᱴᱤ ᱮᱠᱡᱟᱢ ᱠᱚ ᱚᱞ ᱠᱮᱫ ᱥᱟᱱᱛᱟᱲᱤ ᱛᱮ, ᱩᱱᱠᱩ ᱦᱚᱸᱠᱚ ᱴᱷᱤᱠᱟᱹᱭᱮᱫ ᱜᱮᱭᱟ᱾ ᱩᱱᱠᱩ ᱨᱤᱱ ᱜᱟᱨᱰᱤᱭᱟᱱ ᱠᱚ ᱦᱩᱭᱮᱱ, ᱵᱟᱝᱠᱷᱟᱱ ᱟᱵᱚ ᱥᱟᱱᱟᱢ ᱟᱹᱫᱤᱵᱟᱹᱥᱤ ᱥᱟᱱᱛᱟᱲ ᱠᱚ ᱦᱩᱭᱮᱱ, ᱟᱯᱮ ᱯᱮ ᱴᱷᱤᱠᱟᱹ ᱫᱟᱲᱮᱭᱟᱜ ᱠᱟᱱ ᱜᱮᱭᱟ᱾ ᱪᱮᱫ ᱢᱟᱥᱮ? ᱱᱤᱭᱟᱹ ᱫᱷᱟᱣ ᱡᱟᱦᱟᱸ ᱥᱤᱴᱤ ᱮᱠᱡᱟᱢ ᱦᱩᱭᱮᱱ ᱫᱚ, ᱥᱟᱱᱛᱟᱲᱤ ᱥᱤᱴᱤ ᱮᱠᱡᱟᱢ ᱦᱩᱭᱮᱱ ᱫᱚ, ᱚᱞᱪᱤᱠᱤ ᱛᱮᱫᱚ ᱵᱟᱭ ᱦᱩᱭ ᱞᱮᱱᱟ, ᱫᱮᱵᱽᱱᱟᱜᱽᱨᱤ ᱛᱮ ᱠᱚᱥᱪᱟᱱ ᱦᱮᱡ ᱞᱮᱱᱟ, ᱠᱩᱠᱞᱤ ᱥᱟᱠᱟᱢ ᱫᱮᱵᱽᱱᱟᱜᱽᱨᱤ ᱛᱮ ᱦᱮᱡ ᱞᱮᱱᱟ᱾ 2014 ᱠᱷᱚᱱᱟᱜ ᱱᱚᱣᱟ ᱵᱤᱱᱤᱰ ᱦᱮᱡ ᱟᱹᱜᱩᱜ ᱠᱟᱱᱟ᱾ 2014 ᱠᱷᱚᱱᱟᱜ ᱱᱚᱣᱟ ᱥᱤᱴᱤ ᱮᱠᱡᱟᱢ ᱦᱮᱡ ᱦᱩᱭᱩᱜ ᱠᱟᱱᱟ ᱟᱵᱚ ᱳᱰᱤᱥᱟ ᱨᱮ᱾ ᱱᱚᱣᱟ ᱦᱚᱸᱯᱮ ᱵᱟᱲᱟᱭᱟ᱾ ᱟᱨ ᱱᱚᱣᱟ ᱦᱚᱸᱯᱮ ᱵᱟᱲᱟᱭ ᱜᱮᱭᱟ, 2014 ᱠᱷᱚᱱ ᱫᱚ ᱚᱞᱪᱤᱠᱤ ᱛᱮᱜᱮ ᱵᱤᱱᱤᱰ ᱦᱩᱭᱩᱜ ᱠᱟᱱᱟ, ᱮᱠᱡᱟᱢ ᱦᱩᱭᱩᱜ ᱠᱟᱱᱟ᱾ ᱪᱮᱫ ᱠᱷᱟᱹᱛᱤᱨ ᱢᱟᱥᱮ? ᱥᱟᱱᱛᱟᱲᱤ ᱫᱚ ᱥᱤᱰᱩᱞ ᱞᱮᱝᱜᱩᱭᱮᱡᱽ ᱠᱟᱱᱟ, ᱮᱭᱤᱴ ᱥᱤᱰᱩᱞ ᱨᱮ ᱥᱟᱢᱵᱟᱣ ᱟᱠᱟᱱᱟ᱾ ᱵᱷᱟᱹᱜᱤ ᱞᱮᱠᱟ ᱯᱮ ᱵᱟᱲᱟᱭ ᱜᱮᱭᱟ᱾ ᱤᱠᱷᱟᱹᱱ ᱫᱩᱠ ᱵᱩᱡᱷᱟᱹᱜᱼᱟ ᱟᱨ ᱦᱟᱦᱟᱲᱟ ᱵᱩᱡᱷᱟᱹᱜᱼᱟ᱾ ᱟᱵᱚᱭᱤᱡ ᱱᱩᱭ ᱢᱳᱦᱚᱱ ᱢᱟᱹᱡᱷᱤ ᱮᱭᱤᱴ ᱥᱤᱰᱩᱞᱚᱜ ᱠᱟᱱ ᱚᱠᱛᱚ ᱚᱠᱟᱨᱮ ᱛᱟᱦᱮᱸ ᱠᱟᱱᱟᱭ? ᱪᱮ ᱚᱞᱪᱤᱠᱤ ᱢᱮᱱᱟᱜᱼᱟ ᱢᱮᱱᱛᱮ ᱱᱚᱣᱟ ᱦᱚᱸᱭ ᱵᱟᱲᱟᱭᱟ ᱪᱮ ᱵᱟᱝᱟ ᱤᱫᱩ? ᱚᱱᱟ ᱢᱟ ᱟᱡ ᱜᱮ ᱵᱟᱲᱟᱭᱟᱭ᱾ ᱱᱚᱵᱤᱱ ᱥᱚᱨᱠᱟᱨᱮ ᱛᱟᱦᱮᱸ ᱠᱟᱱᱟ, ᱵᱤᱡᱩ ᱯᱚᱴᱱᱟᱭᱮᱠ ᱠᱟᱱᱟ, ᱵᱤᱡᱩ ᱯᱚᱴᱱᱟᱭᱮᱠ ᱚᱢᱚᱞ ᱠᱷᱚᱱᱟᱜ 8 ᱥᱤᱰᱩᱞ ᱟᱹᱣᱨᱤᱭᱟᱜ ᱠᱷᱚᱱ ᱵᱤᱡᱩ ᱯᱚᱴᱱᱟᱭᱮᱠ ᱥᱠᱩᱞ ᱨᱮ, ᱴᱨᱟᱭᱵᱟᱞ ᱥᱠᱩᱞ ᱨᱮ, ᱛᱤᱱᱟᱹᱜ ᱜᱟᱱ ᱥᱠᱩᱞ ᱨᱮ ᱪᱚᱝ ᱢᱟᱲᱟᱝ ᱚᱞᱪᱤᱠᱤ ᱛᱮ ᱤᱛᱩᱱᱚᱜ ᱮᱦᱚᱵ ᱪᱟᱹᱞᱩ ᱞᱮᱫ ᱛᱟᱦᱮᱸᱫ᱾ ᱤᱱᱟᱹ ᱛᱟᱭᱚᱢ ᱱᱚᱵᱤᱱ ᱯᱚᱴᱱᱟᱭᱮᱠ ᱥᱚᱨᱠᱟᱨᱮ ᱦᱮᱡ ᱮᱱᱟ᱾ ᱱᱩᱭ ᱟᱹᱰᱤᱜᱟᱱ ᱥᱠᱩᱞ ᱨᱮ, ᱯᱨᱟᱭᱢᱟᱨᱤ ᱥᱠᱩᱞ ᱨᱮ ᱚᱞᱪᱤᱠᱤ ᱛᱮ ᱠᱚ ᱚᱞᱚᱜ ᱨᱮᱭᱟᱜ, ᱢᱟᱱᱮ ᱢᱚᱫᱚᱨ ᱴᱚᱝ ᱛᱮ, ᱡᱟᱱᱟᱢ ᱟᱲᱟᱝ ᱛᱮ ᱚᱞᱚᱜ ᱨᱮᱭᱟᱜ ᱫᱟᱣ ᱮ ᱮᱢᱟᱫ ᱠᱚᱣᱟ ᱟᱨ ᱯᱚᱛᱚᱵ ᱯᱩᱛᱷᱤ ᱠᱚ ᱪᱟᱹᱞᱩᱭᱮᱱᱟ ᱪᱷᱟᱯᱟ ᱠᱟᱛᱮ᱾ ᱠᱞᱟᱥ 3 ᱠᱷᱚᱱ ᱦᱚᱸ ᱦᱟᱱᱛᱮ ᱚᱞᱪᱤᱠᱤ ᱛᱮ ᱪᱟᱹᱞᱩᱭᱮᱱᱟ ᱳᱰᱤᱥᱟ᱾ ᱤᱠᱷᱟᱹᱱ ᱱᱤᱛᱚᱝ ᱚᱱᱠᱟᱱ ᱚᱯᱟᱜᱷᱟ ᱥᱚᱨᱠᱟᱨ ᱥᱮᱴᱮᱨ ᱟᱠᱟᱱ ᱫᱚ, ᱢᱳᱦᱚᱱ ᱢᱟᱹᱡᱷᱤ, ᱚᱯᱟᱜᱷᱟ ᱥᱚᱨᱠᱟᱨ, ᱫᱤᱠᱩ ᱛᱮᱠᱚ ᱢᱮᱛᱟᱭ ᱠᱟᱱᱟ ᱚᱯᱟᱨᱚᱜᱚ ᱥᱚᱨᱠᱟᱨ, ᱨᱟᱹᱜᱤ ᱛᱮᱠᱚ ᱢᱮᱛᱟᱭ ᱠᱟᱱᱟ ᱨᱚᱜᱟ ᱨᱟᱯᱟᱜ ᱥᱚᱨᱠᱟᱨ᱾ ᱱᱩᱭ ᱥᱚᱨᱠᱟᱨ ᱢᱳᱦᱚᱱ ᱢᱟᱹᱡᱷᱤ ᱵᱟᱭ ᱴᱷᱤᱠᱟᱹ ᱫᱟᱲᱮᱭᱟᱜ ᱠᱟᱱᱟ 8 ᱥᱤᱰᱩᱞ ᱞᱮᱝᱜᱩᱭᱮᱡᱽ ᱠᱟᱱᱟ ᱪᱮ ᱵᱟᱝ ᱠᱟᱱᱟ᱾ ᱱᱤᱭᱟᱹ ᱫᱷᱟᱣᱟᱜ ᱮᱠᱡᱟᱢ ᱨᱮᱫᱚ ᱫᱮᱵᱽᱱᱟᱜᱽᱨᱤ ᱛᱮ ᱮᱠᱡᱟᱢ ᱦᱩᱭᱱᱟ᱾ ᱵᱤᱱᱤᱰᱤᱭᱟᱹ ᱠᱚ ᱮᱴᱠᱮᱴᱚᱬᱮᱭᱮᱱᱟ᱾ ᱩᱱᱠᱩ ᱵᱤᱱᱤᱰᱤᱭᱟᱹ ᱠᱚ ᱥᱟᱶᱛᱮ ᱥᱟᱱᱟᱢ ᱚᱞᱪᱤᱠᱤ ᱯᱟᱹᱴᱷᱩᱣᱟᱹ ᱜᱟᱶᱛᱟ ᱱᱚᱣᱟ ᱠᱚ ᱢᱮᱱᱮᱫ ᱫᱚ, ᱡᱩᱫᱤ ᱫᱚᱲᱦᱟ ᱵᱟᱭ ᱵᱤᱱᱤᱰᱟ, ᱥᱤᱴᱤ ᱮᱠᱡᱟᱢ ᱵᱟᱭ ᱮᱠᱡᱟᱢ ᱠᱚᱣᱟ ᱫᱚᱲᱦᱟ, ᱮᱱᱠᱷᱟᱱ ᱫᱚ ᱢᱳᱦᱚᱱ ᱢᱟᱹᱡᱷᱤ ᱰᱟᱹᱝᱨᱤ ᱡᱟᱝ ᱛᱮᱞᱮ ᱢᱟᱞᱟᱭᱮᱭᱟ᱾ ᱱᱚᱣᱟ ᱦᱚᱸ ᱨᱚᱲ ᱟᱸᱡᱚᱢᱚᱜ ᱠᱟᱱᱟ᱾ ᱛᱚ ᱯᱟᱵᱽᱞᱤᱠᱟᱜ ᱚᱠᱟ ᱰᱤᱥᱤᱥᱚᱱ, ᱚᱱᱟ ᱫᱚ ᱟᱠᱚ ᱠᱚ ᱵᱟᱲᱟᱭᱟ᱾ ᱤᱠᱷᱟᱹᱱ ᱤᱧ ᱫᱚ ᱱᱚᱣᱟ ᱜᱤᱧ ᱢᱮᱱᱟ, ᱢᱳᱦᱚᱱ ᱢᱟᱹᱡᱷᱤ ᱥᱚᱨᱠᱟᱨ, ᱢᱳᱦᱚᱱ ᱢᱟᱹᱡᱷᱤ ᱜᱚᱢᱠᱮ, ᱱᱚᱣᱟ ᱫᱚ ᱵᱮᱥ ᱫᱚ ᱵᱟᱢ ᱠᱟᱹᱢᱤ ᱞᱮᱜᱼᱟ᱾ ᱟᱢ ᱢᱟᱲᱟᱝ ᱵᱟᱲᱟᱭ ᱛᱮ ᱦᱩᱭ ᱟᱢᱟ ᱥᱟᱱᱛᱟᱲᱤ ᱫᱚᱠᱚ ᱟᱹᱫᱤᱵᱟᱹᱥᱤ ᱠᱟᱱᱟ, ᱟᱹᱫᱤᱵᱟᱹᱥᱤ ᱪᱮᱛᱟᱱ ᱨᱮ ᱚᱛᱛᱟᱪᱟᱨᱮᱢ ᱠᱟᱹᱢᱤ ᱠᱟᱱᱟ ᱪᱮᱫᱟᱜ? ᱟᱹᱫᱤᱵᱟᱹᱥᱤ ᱵᱷᱟᱥᱟ, ᱥᱚᱝᱥᱠᱨᱩᱛᱤ, ᱥᱤᱠᱠᱷᱟ ᱥᱟᱱᱟᱢᱟᱜ ᱞᱚᱯᱚᱜ ᱞᱟᱹᱜᱤᱫ ᱛᱮ ᱢᱟᱲᱟᱝ ᱡᱟᱹᱛᱤ ᱪᱮᱛᱟᱱ ᱨᱮ ᱟᱸᱪ ᱟᱹᱜᱩ ᱛᱮ ᱦᱩᱭᱩᱜᱼᱟ ᱟᱨ ᱟᱠᱚᱣᱟᱜ ᱢᱟᱛᱨᱤᱵᱷᱟᱥᱟ, ᱡᱟᱱᱟᱢ ᱟᱲᱟᱝ ᱪᱮᱛᱟᱱ ᱨᱮ ᱟᱸᱪ ᱟᱹᱜᱩ ᱛᱮ ᱦᱩᱭᱩᱜᱼᱟ᱾ ᱱᱚᱣᱟ ᱯᱷᱚᱨᱢᱩᱞᱟ ᱢᱟᱢ ᱞᱟᱜᱟᱣ ᱠᱮᱜᱼᱟ, ᱞᱟᱜᱟᱣ ᱠᱮᱜᱼᱟ᱾ ᱠᱤᱧᱡᱷᱤᱨ ᱫᱤᱥᱚᱢ ᱨᱤᱱ ᱟᱨ ᱵᱷᱚᱸᱡᱽ ᱫᱤᱥᱚᱢ ᱨᱤᱱ ᱟᱢ ᱠᱚ ᱵᱷᱚᱨᱥᱟ ᱟᱫ ᱢᱮ ᱛᱟᱦᱮᱸᱫ, ᱢᱟᱦᱟᱢᱟᱹᱱ ᱢᱳᱦᱚᱱ ᱢᱟᱹᱡᱷᱤ ᱜᱚᱢᱠᱮ᱾ ᱢᱮᱱᱠᱷᱟᱱ ᱚᱠᱚᱭ ᱵᱟᱰᱟᱭᱟ ᱟᱢ ᱫᱚ ᱠᱟᱴᱯᱩᱛᱲᱟᱹ ᱠᱷᱚᱱ ᱦᱚᱸᱢ ᱱᱤᱫᱷᱟᱹᱱ ᱜᱮᱭᱟ᱾ ᱢᱳᱫᱤ ᱠᱟᱴᱯᱩᱛᱲᱟᱹ ᱠᱷᱚᱱ ᱦᱚᱸᱢ ᱱᱤᱫᱷᱟᱹᱱ ᱜᱮᱭᱟ ᱢᱮᱱᱛᱮ ᱟᱞᱮ ᱵᱟᱞᱮ ᱴᱷᱤᱠᱟᱹ ᱟᱱᱟ᱾ ᱰᱷᱤᱠ ᱟᱢᱟᱜ ᱡᱤᱵᱚᱱ, ᱰᱷᱤᱠ ᱟᱢᱟᱜ ᱥᱚᱨᱠᱟᱨ, ᱪᱷᱤᱭᱟᱱ ᱜᱮᱭᱟ ᱟᱢᱟᱜ ᱱᱚᱣᱟ ᱢᱳᱦᱚᱱ ᱥᱚᱨᱠᱟᱨ᱾ ᱡᱟᱦᱟᱸ ᱛᱤᱱᱟᱹᱜ ᱜᱮ ᱵᱤᱡᱮᱯᱤ ᱨᱮ ᱢᱮᱱᱟᱜ ᱟᱠᱟᱫ ᱯᱮ ᱛᱟᱵᱚᱱ ᱟᱵᱚᱨᱮᱱ ᱥᱟᱱᱛᱟᱲ ᱠᱚ, ᱪᱮᱫ ᱯᱮ ᱠᱚᱯᱮᱫ ᱟᱠᱟᱜᱼᱟ? ᱥᱟᱫᱚᱢᱟᱜ ᱚᱱᱟ ᱪᱮᱫ ᱪᱚᱝ ᱠᱷᱩᱨᱟᱹ, ᱪᱮ ᱟᱨᱦᱚᱸ ᱪᱮᱫ? ᱪᱮ ᱟᱞᱟᱝ ᱵᱟᱭ ᱩᱞᱴᱟᱹᱣ ᱠᱟᱱᱟ? ᱵᱟᱯᱮ ᱨᱚᱲ ᱫᱟᱲᱮᱭᱟᱜᱼᱟ ᱪᱮᱠᱟᱛᱮ ᱟᱯᱮ ᱢᱳᱫᱤ ᱨᱤᱱ ᱱᱚᱨᱮ, ᱢᱟᱱᱮ, ᱢᱳᱫᱤ ᱜᱚᱢᱠᱮ ᱨᱤᱱ ᱟᱯᱮ ᱫᱚ ᱟᱹᱥᱩᱞ ᱜᱟᱹᱲᱤ, ᱡᱟᱦᱟᱸ ᱞᱮᱠᱟᱭ ᱢᱮᱱᱟ ᱟᱯᱮ ᱚᱱᱠᱟ ᱯᱮ ᱫᱚᱱᱟ, ᱱᱚᱣᱟ ᱢᱟᱞᱮ ᱵᱟᱲᱟᱭ ᱜᱮ᱾ ᱛᱚ ᱡᱟᱦᱟᱸ ᱛᱤᱱᱟᱹᱜ ᱜᱮ ᱵᱤᱡᱮᱯᱤ ᱨᱤᱱ ᱠᱟᱹᱢᱤᱭᱟᱹ ᱠᱚ, ᱟᱯᱮ ᱵᱟᱲᱟᱭ ᱛᱟᱵᱚᱱ ᱯᱮ, ᱚᱵᱚᱥᱛᱟ ᱫᱚ ᱱᱚᱜᱼᱚᱭ ᱱᱚᱣᱟ ᱦᱩᱭᱩᱜ ᱠᱟᱱᱟ, ᱱᱚᱜᱼᱚᱭ ᱱᱚᱣᱟ ᱡᱟᱹᱛᱤ ᱪᱮᱛᱟᱱ ᱨᱮ, ᱫᱷᱚᱨᱚᱢ ᱪᱮᱛᱟᱱ ᱨᱮ, ᱚᱛ ᱦᱟᱥᱟ ᱪᱮᱛᱟᱱ ᱨᱮ ᱱᱚᱜᱼᱚᱭ ᱱᱚᱝᱠᱟ ᱠᱷᱟᱧᱡᱟᱨᱮ ᱢᱟᱨᱟᱣᱮᱜᱼᱟ᱾ ᱟᱹᱥᱩᱞ ᱜᱩᱸᱰᱨᱤ ᱛᱮ ᱜᱩᱸᱰᱨᱤ ᱯᱟᱹᱥᱤ ᱫᱚ ᱱᱚᱜᱼᱚᱭ ᱱᱚᱣᱟ ᱠᱚ ᱢᱮᱛᱟᱜᱼᱟ᱾ ᱟᱹᱥᱩᱞ ᱯᱚᱛᱟᱢ ᱛᱮ ᱯᱚᱛᱟᱢ ᱯᱟᱹᱥᱤ ᱫᱚ ᱱᱚᱜᱼᱚᱭ ᱱᱚᱣᱟ ᱠᱚ ᱢᱮᱛᱟᱜᱼᱟ᱾ ᱚᱠᱛᱚ ᱡᱟᱹᱱᱤ ᱠᱚ ᱰᱩᱨ ᱠᱚ ᱠᱨᱟᱫ ᱦᱚᱪᱚᱭᱮ ᱠᱟᱱᱟ ᱱᱩᱭ ᱢᱳᱦᱚᱱ ᱢᱟᱹᱡᱷᱤ᱾ ᱩᱱ ᱚᱠᱛᱚ ᱨᱮᱜᱮ ᱟᱵᱚᱣᱟᱜ ᱥᱟᱱᱛᱟᱲ ᱟᱹᱫᱤᱵᱟᱹᱥᱤ ᱡᱟᱹᱛᱤ ᱜᱷᱟᱹᱞᱚᱜ ᱠᱟᱱᱟ, ᱡᱷᱟᱹᱞᱤᱜ ᱠᱟᱱᱟᱭ, ᱯᱟᱹᱥᱤᱜ ᱠᱟᱱᱟᱭ᱾ ᱠᱷᱟᱹᱞᱤ ᱵᱷᱟᱥᱚᱱ ᱵᱟᱡᱤ, ᱴᱮᱯ ᱨᱮᱠᱚᱨᱰ ᱯᱮ ᱟᱸᱡᱚᱢ ᱟᱠᱟᱫ ᱜᱮᱫᱚ? ᱴᱮᱯ ᱨᱮᱠᱚᱨᱰ, ᱡᱟᱦᱟᱸ ᱡᱟᱦᱟᱸ ᱴᱮᱯ ᱠᱚᱜᱼᱟ, ᱚᱛᱟ ᱞᱮᱠᱷᱟᱱᱮᱢ ᱚᱱᱟ ᱚᱱᱟ ᱜᱮ ᱥᱟᱰᱮᱭᱟ᱾ ᱴᱷᱤᱠ ᱱᱩᱭ ᱚᱯᱟᱨᱚᱜᱚ ᱥᱚᱨᱠᱟᱨ, ᱚᱯᱟᱜᱷᱟ ᱥᱚᱨᱠᱟᱨ, ᱨᱚᱜᱟ ᱨᱟᱯᱟᱜ ᱥᱚᱨᱠᱟᱨ, ᱵᱟᱥ ᱡᱟᱦᱟᱸ ᱞᱮᱠᱟ ᱴᱮᱯ ᱥᱟᱰᱮᱭᱟ ᱚᱱᱠᱟ ᱥᱟᱰᱮᱭᱟ, ᱡᱟᱦᱟᱸ ᱞᱮᱠᱟ ᱴᱮᱯᱮᱢ ᱚᱛᱟᱭᱟ ᱚᱱᱠᱟ᱾ ᱢᱳᱫᱤ ᱡᱟᱦᱟᱸ ᱡᱟᱦᱟᱸᱭ ᱢᱮᱱ ᱠᱟᱜᱼᱟ ᱚᱱᱟ ᱚᱱᱟ ᱜᱮ ᱠᱟᱹᱢᱤᱭᱟᱭ, ᱟᱨ ᱵᱟᱠᱷᱟᱱ ᱫᱚ ᱜᱟᱹᱯᱩᱡ, ᱥᱮᱛᱟ ᱠᱷᱚᱱ ᱦᱚᱸ ᱱᱤᱫᱷᱟᱹᱱ᱾ ᱪᱟᱭᱞᱚᱢ ᱡᱟᱦᱟᱸ ᱞᱮᱠᱟ ᱜᱟᱹᱯᱩᱡᱟ ᱚᱱᱠᱟ᱾ ᱵᱟᱭ ᱴᱷᱤᱠᱟᱹ ᱫᱟᱲᱮᱭᱟᱜ ᱠᱟᱱᱟ ᱥᱟᱱᱛᱟᱲ ᱫᱚ ᱟᱡᱟᱜ ᱨᱚᱲ ᱠᱟᱱᱟ, ᱵᱟᱭ ᱴᱷᱤᱠᱟᱹ ᱫᱟᱲᱮᱭᱟᱜ ᱠᱟᱱᱟ ᱚᱞᱪᱤᱠᱤ ᱫᱚ ᱟᱡᱟᱜ ᱚᱞ ᱠᱟᱱᱟ, ᱵᱟᱭ ᱴᱷᱤᱠᱟᱹ ᱫᱟᱲᱮᱭᱟᱜ ᱠᱟᱱᱟ ᱠᱤᱧᱡᱷᱤᱨ ᱟᱨ ᱢᱚᱭᱩᱨᱵᱷᱚᱸᱡᱽ ᱫᱚ ᱟᱡᱟᱜ ᱫᱤᱥᱚᱢ ᱨᱤᱱ ᱦᱚᱲ ᱠᱟᱱᱟ ᱠᱚ᱾ ᱥᱮᱛᱟ ᱫᱚᱠᱚ ᱴᱷᱤᱠᱟᱹᱭᱟ, ᱫᱩᱥᱮ ᱱᱟᱦᱟᱜ ᱢᱤᱫᱴᱟᱝ ᱥᱮᱛᱟ, ᱡᱟᱦᱟᱸ ᱜᱷᱟᱨ ᱚᱲᱟᱜ ᱨᱤᱱᱤᱡ ᱠᱟᱱᱟᱭ ᱥᱮᱛᱟ, ᱟᱹᱥᱩᱞ ᱥᱮᱛᱟ, ᱮᱴᱟᱜ ᱚᱲᱟᱜ ᱛᱮ ᱩᱱᱤ ᱥᱮᱛᱟᱭ ᱦᱤᱡᱩᱜ ᱢᱟᱥᱮ, ᱥᱩᱨ ᱦᱚᱪᱚᱣᱟᱭ ᱠᱟᱱᱟ ᱪᱮ? ᱵᱟᱭ ᱥᱩᱨ ᱦᱚᱪᱚᱣᱟᱭᱟ᱾ ᱥᱮᱛᱟ ᱫᱚᱭ ᱴᱷᱤᱠᱟᱹᱭᱟ ᱱᱩᱭ ᱫᱚ ᱮᱴᱟᱜ ᱦᱚᱲ ᱠᱟᱱᱟᱭ᱾ ᱥᱮᱛᱟ ᱫᱚᱭ ᱴᱷᱤᱠᱟᱹᱭᱟ ᱱᱚᱣᱟ ᱫᱚ ᱮᱴᱟᱜ ᱚᱲᱟᱜ ᱠᱟᱱᱟ᱾ ᱥᱮᱛᱟ ᱫᱚᱭ ᱴᱷᱤᱠᱟᱹᱭᱟ ᱱᱚᱣᱟ ᱫᱚ ᱤᱧ ᱡᱚᱢᱟᱜ ᱫᱚ ᱵᱟᱝ ᱠᱟᱱᱟ, ᱮᱴᱟᱜ ᱡᱚᱢᱟᱜ ᱠᱟᱱᱟ᱾ ᱚᱱᱠᱟᱜᱮ ᱱᱩᱭ ᱮᱴᱟᱜᱟᱜ ᱠᱚ ᱮᱢᱟᱭ ᱠᱟᱱ ᱨᱮᱦᱚᱸᱭ ᱞᱟᱹᱠᱩᱢ ᱡᱚᱝ ᱠᱟᱱᱟ᱾ ᱫᱮᱵᱽᱱᱟᱜᱚᱨᱤ ᱠᱚ ᱥᱟᱢᱵᱟᱣᱮ ᱠᱟᱱᱟ ᱠᱚ, ᱦᱚᱲᱮᱫ ᱟᱭ ᱠᱟᱱᱟ ᱠᱚ, ᱨᱮᱰᱮᱫ ᱟᱭ ᱠᱟᱱᱟ ᱠᱚ, ᱟᱡᱚ ᱟᱭ ᱠᱟᱱᱟ ᱠᱚ, ᱞᱟᱹᱠᱩᱢ ᱡᱚᱝ ᱠᱟᱱᱟ᱾ ᱟᱢ ᱫᱚ ᱱᱚᱵᱤᱱ ᱥᱚᱨᱠᱟᱨ ᱤᱱᱟᱹᱜ ᱢᱩᱨᱟᱹᱫ ᱵᱟᱹᱱᱩᱜ ᱛᱟᱢᱟ᱾ ᱡᱟᱦᱟᱸ ᱞᱮᱠᱟᱢ ᱯᱷᱩᱴᱟᱹᱱᱤᱭᱟ, ᱟᱢ ᱫᱚ ᱜᱩᱨᱤᱡ ᱥᱟᱞᱟᱜ ᱥᱚᱢᱟᱱ, ᱪᱮ ᱚᱱᱟ ᱠᱷᱚᱱ ᱦᱚᱸ ᱱᱤᱫᱷᱟᱹᱱ, ᱜᱩᱨᱤᱡ ᱫᱚ ᱮᱱᱛᱮᱫ ᱠᱷᱚᱛ ᱨᱮᱦᱚᱸ ᱦᱩᱭᱩᱜᱼᱟ᱾ ᱟᱹᱰᱤ ᱱᱤᱫᱷᱟᱹᱱ, ᱟᱹᱰᱤ ᱫᱩᱠ ᱵᱩᱡᱷᱟᱹᱜᱼᱟ᱾ ᱱᱚᱵᱤᱱ ᱥᱚᱨᱠᱟᱨ ᱡᱟᱦᱟᱸ ᱡᱟᱦᱟᱸᱭ ᱵᱮᱱᱟᱣ ᱟᱠᱟᱫᱼᱟ, ᱟᱢ ᱫᱚ ᱚᱱᱟ ᱚᱱᱟ ᱜᱮ ᱧᱩᱛᱩᱢ ᱵᱚᱫᱚᱞ ᱜᱮᱢ ᱜᱟᱱᱚᱜ ᱠᱟᱱᱟ, ᱵᱮᱱᱟᱣ ᱨᱩᱣᱟᱹᱲ ᱢᱟ ᱵᱟᱢ ᱜᱟᱱᱚᱜ ᱠᱟᱱᱟ᱾ ᱟᱢ ᱢᱟ ᱵᱟᱢ ᱦᱚᱯᱚᱱ ᱡᱚᱝ ᱠᱟᱱᱟ, ᱮᱴᱟᱜ ᱦᱚᱲᱤᱡ ᱦᱚᱯᱚᱱᱮᱢ ᱟᱯᱱᱟᱨ ᱡᱚᱝ ᱠᱟᱱᱟ, ᱱᱩᱭ ᱫᱚ ᱤᱧᱤᱡ, ᱱᱟᱹᱭ ᱫᱚ ᱤᱧᱤᱡ᱾ ᱡᱟᱦᱟᱸᱭᱟᱜ ᱦᱚᱯᱚᱱ ᱫᱟᱲᱮ ᱵᱟᱹᱱᱩᱜ ᱛᱟᱭᱟ, ᱡᱟᱦᱟᱸᱭ ᱠᱚᱲᱟᱣᱟᱜ, ᱡᱟᱦᱟᱸᱭ ᱟᱹᱰᱤᱭᱟᱹᱣᱟᱜ ᱦᱚᱯᱚᱱ ᱫᱟᱲᱮ ᱵᱟᱹᱱᱩᱜ ᱛᱟᱭᱟ, ᱩᱱᱤ ᱫᱚ ᱪᱤᱞᱤ ᱠᱚ ᱢᱮᱛᱟᱭᱟ? ᱟᱢ ᱢᱟ ᱱᱚᱝᱠᱟᱱᱤᱡ ᱠᱟᱱᱟᱢ, ᱮᱴᱟᱜ ᱦᱚᱲᱟᱜ ᱤᱡ ᱨᱮᱢ ᱫᱩᱲᱩᱵ ᱟᱠᱟᱱᱟ ᱱᱟᱹᱱᱟᱹᱜ ᱜᱟᱱ, ᱟᱨᱮᱢ ᱢᱮᱱᱟ, "ᱤᱧᱤᱧ ᱤᱡ ᱟᱠᱟᱫ, ᱦᱟᱹᱧ ᱟᱛᱨᱟ ᱧᱮᱞ ᱯᱮ, ᱱᱟᱹᱱᱟᱹᱜ ᱰᱷᱮᱨᱤᱧ ᱤᱡ ᱟᱠᱟᱫ᱾" ᱱᱚᱵᱤᱱ ᱥᱚᱨᱠᱟᱨ ᱡᱟᱦᱟᱸᱭ ᱵᱮᱱᱟᱣ ᱦᱚᱨᱟ ᱟᱠᱟᱫᱼᱟ, ᱚᱱᱟ ᱟᱢ ᱧᱩᱛᱩᱢ ᱦᱚᱨᱟᱭ, ᱟᱢ ᱠᱩᱥᱤᱢ ᱧᱩᱛᱩᱢᱮᱜᱼᱟ᱾ ᱟᱢ ᱢᱟ ᱵᱟᱢ ᱫᱟᱲᱮᱭᱟᱜ ᱠᱟᱱᱟ᱾ ᱚᱱᱟ ᱞᱮᱠᱟᱱ ᱠᱟᱛᱷᱟ᱾ ᱦᱚᱲ ᱠᱚ ᱤᱡ ᱟᱠᱟᱫ ᱨᱮ, ᱚᱱᱟ ᱪᱮᱛᱟᱱ ᱨᱮᱢ ᱫᱩᱲᱩᱵ ᱟᱠᱟᱱᱟ, ᱟᱫᱚᱢ ᱢᱮᱱᱟ, "ᱱᱟᱹᱱᱟᱹᱜ ᱰᱷᱮᱨᱤᱧ ᱤᱡ ᱟᱠᱟᱫᱼᱟ᱾" ᱱᱚᱛᱮ ᱫᱚ ᱠᱩᱛᱷᱟᱹᱣ ᱦᱚᱸ ᱵᱟᱢ ᱠᱩᱛᱷᱟᱹᱣ ᱵᱤᱰᱟᱹᱣ ᱟᱠᱟᱫᱼᱟ᱾ ᱞᱮᱠᱤᱱ ᱫᱩᱠ ᱵᱩᱡᱷᱟᱹᱜᱼᱟ, ᱫᱩᱠ ᱵᱩᱡᱷᱟᱹᱜᱼᱟ᱾ ᱟᱹᱰᱤ ᱩᱥᱟᱹᱨᱟ ᱜᱮ ᱟᱢᱟᱜ ᱮᱜᱮᱱᱥᱴ ᱛᱮ ᱥᱟᱱᱟᱢ ᱫᱤᱥᱚᱢ ᱦᱚᱲ ᱠᱚ ᱚᱰᱚᱠᱚᱜ ᱞᱟᱹᱜᱤᱫ, ᱟᱹᱰᱤ ᱩᱥᱟᱹᱨᱟ ᱜᱮ ᱟᱢᱟᱜ ᱮᱜᱮᱱᱥᱴ ᱛᱮ ᱥᱟᱱᱟᱢ ᱥᱟᱱᱛᱟᱲ ᱡᱟᱹᱛᱤ ᱠᱚ ᱚᱰᱚᱠᱚᱜ ᱞᱟᱹᱜᱤᱫ, ᱟᱹᱰᱤ ᱩᱥᱟᱹᱨᱟ ᱜᱮ ᱟᱢᱟᱜ ᱮᱜᱮᱱᱥᱴ ᱛᱮ ᱦᱩᱞ ᱠᱚ ᱪᱟᱹᱞᱩᱭ ᱞᱟᱹᱜᱤᱫ᱾ ᱡᱚᱛᱚ ᱥᱟᱱᱛᱟᱲ ᱱᱮᱛᱟ ᱠᱚ ᱪᱩᱯᱪᱟᱯ ᱟᱠᱟᱱᱟ᱾ ᱢᱚᱦᱟᱢᱚᱦᱤᱢ ᱨᱟᱥᱴᱨᱚᱯᱚᱛᱤ ᱫᱟᱹᱭ ᱛᱤᱠᱤᱱ ᱦᱚᱸᱠᱤᱱ ᱪᱩᱯ ᱟᱠᱟᱱᱟ᱾ ᱨᱟᱥᱴᱨᱚᱯᱚᱛᱤ ᱫᱟᱹᱭ ᱛᱤᱠᱤᱱ ᱫᱚ ᱟᱥᱮᱠᱟ ᱠᱷᱚᱱᱟᱜ ᱮᱛᱚᱦᱚᱵ, ᱚᱞᱪᱤᱠᱤ ᱠᱷᱚᱱᱟᱜ ᱛᱟᱹᱠᱤᱱ ᱮᱛᱚᱦᱚᱵ ᱨᱟᱡᱽᱱᱤᱛᱤ᱾ ᱟᱥᱮᱠᱟ ᱨᱮᱠᱤᱱ ᱢᱟᱪᱮᱛ ᱮᱱᱟ, ᱟᱞᱮ ᱠᱤᱱ ᱯᱟᱲᱦᱟᱣ ᱠᱮᱫ ᱞᱮᱭᱟ᱾ ᱤᱱᱟᱹ ᱛᱟᱭᱚᱢ ᱨᱟᱭᱨᱚᱝᱯᱩᱨ ᱮᱢᱮᱥᱤ ᱨᱮᱠᱤᱱ ᱪᱮᱭᱟᱨᱢᱮᱱ ᱮᱱᱟ, ᱤᱱᱟᱹ ᱛᱟᱭᱚᱢ ᱮᱢᱮᱞᱮ ᱠᱤᱱ ᱫᱟᱲᱮᱭᱮᱱᱟ᱾ ᱚᱱᱠᱟᱛᱮ ᱚᱱᱠᱟᱛᱮ ᱚᱞᱪᱤᱠᱤ ᱦᱚᱸᱠᱤᱱ ᱫᱟᱲᱮ ᱟᱠᱟᱱᱟ᱾ ᱜᱩᱨᱩ ᱜᱚᱢᱠᱮ ᱴᱷᱮᱱ ᱚᱛᱟ ᱛᱟᱵᱮᱨ ᱟᱛᱮ ᱠᱟᱛᱮ ᱠᱤᱱ ᱫᱟᱲᱮᱭᱟᱜ ᱠᱟᱱᱟ, ᱛᱮᱦᱮᱧ ᱠᱤᱱ ᱡᱤᱛᱠᱟᱹᱨ ᱟᱠᱟᱱᱟ, ᱨᱟᱥᱴᱨᱚᱯᱚᱛᱤ ᱫᱷᱟᱹᱵᱤᱡ ᱠᱤᱱ ᱥᱮᱴᱮᱨ ᱟᱠᱟᱱᱟ᱾ ᱢᱮᱱᱠᱷᱟᱱ ᱜᱩᱨᱩ ᱜᱚᱢᱠᱮ ᱠᱚ ᱛᱷᱟᱹᱭᱟᱹᱭ ᱠᱟᱱᱟ ᱱᱩᱜᱼᱩ ᱱᱩᱠᱩ ᱚᱯᱟᱜᱷᱟ, ᱥᱟᱱᱟᱢ ᱵᱤᱡᱮᱯᱤ ᱨᱮᱱ ᱠᱟᱹᱢᱤᱭᱟᱹ ᱠᱚ᱾ ᱚᱱᱟᱜᱮ ᱠᱟᱹᱴᱤᱡ ᱱᱟᱥᱮᱱᱟᱜ ᱫᱩᱠ ᱵᱩᱡᱷᱟᱹᱜ ᱠᱟᱱᱟ᱾ ᱟᱫᱚ ᱢᱟ ᱥᱟᱱᱟᱢ ᱠᱚᱛᱮ ᱵᱚᱱ ᱵᱤᱪᱟᱹᱨ ᱢᱟ, ᱥᱟᱱᱟᱢ ᱠᱚᱛᱮ ᱱᱚᱣᱟ ᱠᱟᱛᱷᱟ ᱵᱚᱱ ᱩᱭᱦᱟᱹᱨ ᱢᱟ᱾ ᱟᱵᱚ ᱪᱮᱫ ᱪᱮᱠᱟ ᱦᱩᱭ ᱟᱵᱚᱱᱟ? ᱟᱵᱚ ᱪᱮᱫ ᱪᱮᱠᱟ ᱦᱩᱭ ᱟᱵᱚᱱᱟ? ᱟᱵᱚ ᱱᱤᱛᱚᱜ ᱪᱮᱫ ᱯᱚᱫᱚᱠᱷᱮᱯ ᱵᱚᱱ ᱦᱟᱛᱟᱣᱟ? ᱟᱵᱚ ᱛᱮᱜᱮ ᱟᱵᱚ ᱫᱟᱞ ᱫᱩᱵᱩᱜ ᱛᱮ ᱦᱩᱭ ᱟᱵᱚᱱᱟ, ᱟᱵᱚ ᱛᱮᱜᱮ ᱟᱵᱚ ᱵᱟᱧᱪᱟᱣ ᱛᱮ ᱦᱩᱭ ᱟᱵᱚᱱᱟ᱾ ᱡᱚᱦᱟᱨ ᱜᱮ᱾